ᱵᱮᱱᱟᱨ ᱡᱟᱦᱟᱸ ᱧᱮᱞᱚᱜ ᱠᱟᱱᱟ ᱡᱮ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱡᱟᱦᱟᱸᱭ 60% ᱡᱮ ᱱᱟᱢᱵᱟᱨ ᱠᱚ ᱧᱟᱢ ᱠᱟᱫᱟ ᱜᱤᱫᱽᱨᱟᱹ ᱠᱚ, ᱩᱱᱠᱩ ᱱᱚᱰᱮ ᱥᱚᱢᱵᱚᱨᱫᱷᱚᱱᱟ ᱥᱮ ᱠᱮᱨᱤᱭᱟᱨ ᱜᱟᱭᱤᱰ, ᱢᱟᱱᱮ ᱚᱠᱟ ᱞᱮᱠᱟ ᱟᱠᱚ ᱠᱚ ᱪᱟᱞᱟᱜᱼᱟ, ᱪᱮᱫ ᱨᱮᱠᱚ ᱯᱟᱲᱦᱟᱜᱼᱟ ᱵᱟᱠᱚ ᱯᱟᱲᱦᱟᱜᱼᱟ, ᱚᱱᱟ ᱠᱚ ᱤᱫᱤ ᱠᱟᱛᱮ ᱱᱚᱜᱼᱚᱭ ᱡᱮ ᱛᱮᱦᱮᱧ ᱟᱯᱮ ᱚᱱᱩᱥᱴᱷᱟᱱ ᱯᱮ ᱫᱚᱦᱚ ᱠᱟᱫᱟ, ᱛᱤᱱᱟᱹᱜ ᱜᱟᱱ ᱜᱤᱫᱽᱨᱟᱹ ᱱᱚᱰᱮ ᱠᱚ ᱦᱮᱡ ᱥᱮᱴᱮᱨ ᱠᱟᱱᱟ? ᱛᱮᱦᱮᱧ ᱢᱚᱴᱟᱢᱩᱴᱤ ᱟᱹᱰᱤ ᱜᱟᱱ ᱜᱮ, ᱯᱨᱟᱭ 98% ᱮᱴᱮᱱᱰᱮᱱᱥ ᱛᱮᱦᱮᱧ ᱦᱩᱭ ᱟᱠᱟᱱᱟ᱾ 96 ᱱᱤᱛᱚᱜ ᱨᱮᱡᱤᱥᱴᱨᱮᱥᱚᱱ ᱦᱩᱭ ᱟᱠᱟᱱᱟ, ᱠᱚᱢᱯᱞᱤᱴ ᱟᱠᱟᱱᱟ᱾ ᱟᱞᱮᱭᱟᱜ ᱯᱞᱮᱱᱤᱝ ᱚᱱᱠᱟ 100 ᱥᱟᱢᱛᱷᱤᱝ ᱚᱱᱠᱟ ᱛᱟᱦᱮᱸ ᱠᱟᱱᱟ, 96 ᱢᱟᱱᱮ ᱡᱚᱛᱷᱮᱥᱴᱚ ᱟᱨᱠᱤ᱾ ᱟᱨ ᱢᱟᱱᱮ ᱛᱮᱦᱮᱧ ᱨᱮᱱᱟᱜ ᱚᱱᱩᱥᱴᱷᱟᱱ ᱨᱮᱱᱟᱜ ᱡᱩᱫᱤ ᱢᱟᱱᱮ ᱯᱨᱚᱛᱷᱚᱢ ᱠᱷᱚᱱᱟᱜ ᱡᱩᱫᱤᱢ ᱞᱟᱹᱭᱟ ᱡᱮ ᱵᱤᱵᱚᱨᱚᱱ, ᱢᱟᱱᱮ ᱪᱮᱫ ᱪᱮᱫ ᱠᱟᱹᱢᱤ ᱦᱚᱨᱟ ᱛᱟᱦᱮᱸ ᱞᱮᱱᱟ, ᱟᱹᱰᱤ ᱱᱟᱯᱟᱭ ᱠᱚᱜᱼᱟ᱾ ᱛᱮᱦᱮᱧ ᱱᱚᱣᱟ ᱠᱚᱨᱢᱚᱥᱩᱪᱤ ᱨᱮᱱᱟᱜ ᱢᱮᱱ ᱡᱟᱦᱟᱸ ᱮᱡᱮᱱᱰᱟ ᱞᱮᱠᱟ ᱢᱤᱫᱴᱮᱱ ᱜᱮ, ᱢᱤᱫᱴᱮᱱ ᱵᱚᱞᱛᱮ ᱵᱟᱨᱭᱟ ᱴᱚᱯᱤᱠ ᱞᱟᱹᱭ ᱜᱟᱱᱚᱜᱼᱟ᱾ ᱱᱚᱜᱼᱚᱭ ᱡᱟᱦᱟᱸᱭ ᱯᱟᱹᱴᱷᱩᱣᱟᱹ ᱠᱚ ᱟᱵᱚᱱᱟᱜ ᱵᱤᱱᱤᱰ ᱵᱟᱝᱠᱷᱟᱱ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱯᱚᱨᱤᱠᱠᱷᱟ ᱨᱮ ᱡᱟᱦᱟᱸᱭ ᱟᱠᱚᱣᱟᱜ ᱱᱤᱡᱮᱨᱟᱜ ᱢᱟᱱᱮ ᱢᱩᱞ ᱠᱟᱹᱢᱤ ᱞᱮᱠᱟᱛᱮ ᱡᱚᱛᱚᱴᱩᱠᱩ ᱥᱟᱠᱥᱮᱥ ᱠᱚ ᱧᱟᱢ ᱟᱠᱟᱫᱟ, ᱚᱱᱟ ᱞᱮᱠᱟᱛᱮ ᱥᱟᱨᱦᱟᱣ ᱮᱢ, ᱚᱨᱛᱷᱟᱛ ᱥᱚᱢᱵᱚᱨᱫᱷᱚᱱᱟ, ᱯᱷᱮᱞᱤᱥᱤᱴᱮᱥᱚᱱ ᱯᱨᱳᱜᱨᱟᱢ᱾ ᱟᱨ ᱢᱤᱫᱴᱮᱱ ᱥᱮᱠᱮᱱᱰ ᱯᱟᱨᱴ ᱫᱚ ᱦᱩᱭᱩᱜ ᱠᱟᱱᱟ, ᱩᱱᱠᱩ ᱯᱷᱮᱞᱤᱥᱤᱴᱮᱥᱚᱱ ᱢᱟᱛᱚ ᱮᱢ ᱦᱩᱭᱩᱜᱼᱟ, ᱱᱚᱣᱟ ᱱᱤᱛᱚᱜ ᱢᱟᱛᱚ ᱠᱚ ᱱᱚᱣᱟ ᱠᱚ ᱯᱟᱲᱦᱟᱣ ᱠᱮᱫᱟ, ᱡᱚᱛᱚᱴᱟ ᱩᱭᱱᱟᱨ ᱮᱱᱟ ᱠᱚ, ᱱᱚᱣᱟ ᱛᱚ ᱢᱩᱪᱟᱹᱫ ᱫᱚ ᱵᱟᱝ᱾ ᱱᱤᱛᱚᱜ ᱛᱟᱲᱟᱢ ᱰᱟᱦᱟᱨ ᱨᱮᱱᱟᱜ ᱫᱤᱥᱟᱹ, ᱟᱹᱰᱤᱜᱟᱱ ᱛᱟᱲᱟᱢ ᱰᱟᱦᱟᱨ ᱢᱮᱱᱟᱜᱼᱟ ᱡᱮᱦᱮᱛᱩ ᱵᱚᱨᱛᱚᱢᱟᱱᱮ, ᱚᱱᱟ ᱫᱤᱥᱟᱹ ᱩᱫᱩᱜ ᱞᱟᱹᱜᱤᱫ ᱜᱮ ᱠᱮᱨᱤᱭᱟᱨ ᱜᱟᱭᱤᱰ ᱠᱟᱣᱩᱱᱥᱮᱞᱤᱝ᱾ ᱟᱫᱚ ᱦᱚᱸᱜᱼᱚ ᱱᱚᱣᱟ ᱜᱟᱭᱤᱰ ᱮᱢ ᱜᱮ ᱢᱮᱱ ᱠᱟᱹᱢᱤ ᱞᱮᱠᱟ ᱛᱟᱦᱮᱸ ᱠᱟᱱᱟ᱾ ᱮᱵᱚᱝ ᱟᱭᱢᱟ ᱱᱚᱜᱼᱚ ᱱᱚᱝᱠᱟᱱ ᱨᱤᱥᱳᱨᱥ ᱯᱟᱨᱥᱮᱱ ᱠᱚ ᱢᱮᱱᱟᱜ ᱠᱚᱣᱟ, ᱩᱱᱠᱩ ᱵᱷᱟᱜᱮ ᱵᱷᱟᱜᱮ ᱵᱚᱠᱛᱚᱵᱵᱚ ᱠᱚ ᱫᱚᱦᱚ ᱟᱠᱟᱫᱟ, ᱡᱟᱦᱟᱸ ᱫᱟᱨᱟᱭ ᱛᱮ ᱱᱩᱠᱩ ᱯᱟᱹᱴᱷᱩᱣᱟᱹ ᱠᱚ ᱥᱮᱴᱤᱥᱯᱷᱟᱭᱤᱰ ᱦᱩᱭ ᱫᱟᱲᱮᱭᱟᱜᱼᱟ ᱠᱚ, ᱦᱟᱯᱮᱱ ᱫᱤᱱ ᱨᱮ ᱛᱟᱲᱟᱢ ᱰᱟᱦᱟᱨ ᱨᱮ ᱫᱤᱥᱟᱹ ᱠᱚ ᱧᱟᱢᱟ᱾ ᱟᱨ ᱱᱮᱣᱛᱟ ᱯᱮᱲᱟ ᱞᱮᱠᱟᱛᱮ ᱢᱟᱱᱮ ᱚᱠᱚᱭ ᱚᱠᱚᱭ ᱜᱚᱢᱠᱮ ᱠᱚ ᱛᱟᱦᱮᱸ ᱞᱮᱱᱟ? ᱱᱮᱣᱛᱟ ᱯᱮᱲᱟ ᱞᱮᱠᱟ ᱛᱮᱜᱮ ᱛᱟᱦᱮᱸ ᱠᱟᱱᱟ ᱠᱚ, ᱯᱨᱳᱜᱨᱟᱢ ᱛᱚ ᱠᱮᱱᱥᱮᱞ ᱮᱱᱟ, ᱟᱨᱚ ᱟᱹᱰᱤᱜᱟᱱ ᱠᱚ ᱛᱟᱦᱮᱸ ᱠᱟᱱᱟ, ᱡᱷᱚᱛᱚ ᱥᱮᱠᱴᱟᱨ ᱠᱷᱚᱱᱟᱜ ᱜᱮ ᱠᱟᱵᱷᱟᱨ ᱪᱮᱥᱴᱟ ᱞᱮᱫᱟ, ᱟᱫᱚ ᱡᱷᱚᱛᱚ ᱫᱚ ᱵᱟᱝ ᱠᱟᱵᱷᱟᱨᱚᱜ ᱠᱟᱱᱟ ᱱᱤᱛᱚᱜ ᱯᱚᱨᱤᱥᱛᱷᱤᱛᱤ ᱠᱷᱟᱹᱛᱤᱨ ᱟᱨᱠᱤ᱾ ᱰᱮᱴ ᱪᱮᱧᱡᱽ ᱦᱩᱭᱱᱟ᱾ ᱱᱮᱣᱛᱟ ᱯᱮᱲᱟ ᱞᱮᱠᱟᱛᱮ ᱛᱟᱦᱮᱸ ᱠᱟᱱᱟ ᱠᱚ ᱡᱮᱢᱚᱱ ᱮᱥᱤᱥᱴᱮᱱᱴ ᱯᱨᱚᱯᱷᱮᱥᱚᱨ ᱱᱮᱛᱟᱭ ᱴᱩᱰᱩ ᱛᱟᱦᱮᱸ ᱠᱟᱱᱟᱭ, ᱢᱚᱦᱤᱥᱟᱫᱚᱞ ᱜᱟᱨᱞᱥ ᱠᱚᱞᱮᱡᱽ᱾ ᱛᱟᱨᱯᱚᱨᱮ ᱢᱮᱰᱤᱠᱮᱞ ᱥᱮᱠᱥᱚᱱ ᱛᱷᱮᱠᱮ ᱡᱮ BSc nursing college ᱨᱤᱱᱤᱡ ᱥᱤᱱᱤᱭᱟᱨ ᱞᱮᱠᱪᱟᱨᱟᱨ ᱴᱤᱠᱤ ᱦᱟᱸᱥᱫᱟ ᱢᱮᱰᱟᱢ ᱛᱟᱦᱮᱸ ᱠᱟᱱᱟᱭ᱾ ᱟᱨᱚ ᱱᱚᱰᱮ ᱤᱭᱟᱹ ᱞᱮᱠᱟᱛᱮ, ᱱᱮᱣᱛᱟ ᱯᱮᱲᱟ ᱞᱮᱠᱟᱛᱮ ᱰᱚᱠᱴᱚᱨ ᱮᱥᱳᱥᱤᱭᱮᱥᱚᱱ ᱠᱷᱚᱱᱟᱜ ᱟᱭᱢᱟ ᱰᱚᱠᱴᱚᱨ ᱠᱚᱦᱚᱸ ᱢᱮᱱᱟᱜ ᱠᱚᱣᱟ᱾ ᱫᱤᱯᱚᱠ ᱢᱟᱱᱰᱤ ᱵᱟᱹᱵᱩ, ᱜᱟᱭᱱᱤᱠᱳᱞᱚᱡᱤᱥᱴ ᱰᱤᱯᱟᱨᱴᱢᱮᱱᱴ ᱨᱤᱱᱤᱡ ᱦᱮᱰ ᱚᱯᱷ the department, Subol Kumar Murmu ᱵᱟᱹᱵᱩ, ᱛᱟᱨᱯᱚᱨᱮ ᱫᱩᱨᱞᱚᱵᱷ ᱪᱚᱱᱫᱨᱚ ᱢᱟᱱᱰᱤ ᱵᱟᱹᱵᱩ, ᱩᱱᱤ ᱵᱤᱥᱮᱥ ᱚᱛᱤᱛᱷᱤ ᱞᱮᱠᱟ ᱦᱚᱸ ᱱᱚᱰᱮ ᱦᱮᱡ ᱢᱮᱱᱟᱭᱟ᱾ ᱟᱪᱪᱷᱟ, ᱱᱚᱰᱮ ᱢᱟᱱᱮ ᱥᱚᱢᱵᱚᱨᱫᱷᱚᱱᱟ ᱪᱷᱟᱲᱟ ᱢᱟᱱᱮ ᱩᱱᱠᱩ ᱠᱤ ᱱᱚᱰᱮ ᱵᱨᱤᱛᱛᱤ ᱨᱮᱱᱟᱜ ᱠᱳᱱᱳ ᱵᱮᱵᱚᱥᱛᱷᱟ ᱫᱟᱯᱮ ᱡᱮ ᱡᱟᱛᱮ ᱠᱚ ᱢᱟᱱᱮ ᱯᱚᱭᱥᱟ ᱮᱢ ᱠᱟᱛᱮ ᱚᱱᱟ ᱥᱠᱚᱞᱟᱨᱥᱤᱯ ᱞᱮᱠᱟ, ᱥᱮ ᱚᱱᱟ ᱠᱚᱫᱚ ᱵᱟᱝ? ᱱᱤᱛᱚᱜ ᱦᱟᱹᱵᱤᱡ ᱫᱚ ᱚᱱᱟ ᱯᱞᱮᱱᱤᱝ ᱫᱚ ᱵᱟᱹᱱᱩᱜᱼᱟ᱾ ᱱᱚᱣᱟ ᱮᱥᱳᱥᱤᱭᱮᱥᱚᱱ ᱨᱮᱱᱟᱜ ᱮᱡᱮᱱᱰᱟ ᱛᱚ ᱡᱷᱚᱛᱚ ᱜᱮᱯᱮ ᱵᱟᱲᱟᱭᱟ᱾ ᱦᱮᱸ, ᱢᱤᱫᱴᱮᱱ ᱮᱡᱮᱱᱰᱟ ᱱᱤᱭᱮ ᱜᱮ ᱢᱤᱫᱴᱮᱱ ᱠᱟᱹᱢᱤ ᱥᱟᱵ ᱞᱮᱱᱟ, ᱵᱟ ᱱᱤᱛᱚᱜ ᱦᱚᱸ ᱚᱱᱟ ᱜᱮ ᱪᱟᱞᱟᱜ ᱠᱟᱱᱟ ᱡᱮ fake ST certificate against a movement᱾ ᱟᱫᱚ ᱱᱚᱜᱼᱚ ᱱᱚᱣᱟ ᱡᱟᱭᱜᱟ ᱨᱮ ᱟᱫᱚ ᱢᱩᱵᱷᱢᱮᱱᱴ ᱫᱚ ᱚᱠᱚᱭ ᱠᱚᱨᱟᱣᱟᱭ? ᱡᱟᱦᱟᱸᱭ ᱱᱤᱡᱮᱨᱟᱜ ᱚᱫᱷᱤᱠᱟᱨ ᱡᱩᱫᱤ ᱵᱟᱭ ᱵᱩᱡᱷᱟᱹᱣᱟ, ᱪᱤᱠᱟᱹᱛᱮᱭ ᱠᱚᱨᱟᱣᱟ? ᱛᱟᱦᱚᱞᱮ ᱱᱚᱜᱼᱚᱭ ᱥᱚᱪᱮᱛᱚᱱᱚᱛᱟ ᱨᱮᱱᱟᱜ ᱯᱨᱚᱭᱳᱡᱚᱱ ᱦᱚᱸ ᱢᱮᱱᱟᱜᱼᱟ, ᱮᱵᱚᱝ ᱚᱫᱷᱤᱠᱟᱨ ᱫᱚ ᱚᱠᱚᱭ ᱞᱟᱹᱜᱤᱫ ᱥᱟᱵ ᱫᱚᱦᱚ ᱦᱩᱭᱩᱜᱼᱟ? ᱦᱟᱯᱮᱱ ᱫᱤᱱ ᱨᱮᱱ ᱯᱚᱯᱚᱝᱲᱟ ᱵᱟᱝᱠᱷᱟᱱ ᱯᱟᱹᱴᱷᱩᱣᱟᱹ ᱠᱚ ᱞᱟᱹᱜᱤᱫ᱾ ᱛᱟᱦᱚᱞᱮ ᱩᱱᱠᱩ ᱱᱚᱣᱟ ᱥᱚᱪᱮᱛᱚᱱᱚᱛᱟᱨ ᱵᱟᱨᱛᱟ ᱡᱮᱢᱚᱱ ᱞᱟᱹᱠᱛᱤ ᱠᱟᱱᱟ, ᱮᱵᱚᱝ ᱟᱠᱚᱣᱟᱜ ᱠᱮᱨᱤᱭᱟᱨ ᱜᱟᱭᱤᱰ ᱦᱚᱸ ᱥᱮᱨᱚᱠᱚᱢ ᱫᱚᱨᱠᱟᱨ ᱠᱟᱱᱟ᱾ ᱟᱫᱚ ᱚᱱᱟ ᱞᱮᱠᱟᱛᱮ ᱱᱚᱣᱟ ᱦᱚᱸ ᱢᱤᱫᱴᱮᱱ ᱥᱟᱞᱟᱜ ᱟᱨ ᱢᱤᱫᱴᱮᱱ ᱳᱛᱚᱯᱨᱳᱛᱚ ᱵᱷᱟᱵᱮ ᱡᱚᱲᱤᱛᱚ᱾ ᱟᱫᱚ ᱚᱱᱟ ᱞᱮᱠᱟᱛᱮ ᱱᱚᱜᱼᱚ ᱱᱚᱣᱟᱴᱟᱜ ᱢᱤᱫᱴᱮᱱ, ᱱᱚᱜᱼᱚ ᱱᱚᱣᱟ ᱢᱤᱫᱴᱮᱱ ᱥᱟᱯᱳᱨᱴᱤᱝ ᱤᱥᱩ ᱞᱮᱠᱟᱞᱮ ᱥᱟᱵ ᱟᱠᱟᱫᱟ᱾ ᱦᱮᱸ, ᱥᱟᱯᱳᱨᱴᱤᱝ ᱤᱥᱩ᱾ ᱟᱫᱚ ᱱᱚᱰᱮ ᱠᱷᱚᱱᱟᱜ ᱡᱮ ᱡᱟᱦᱟᱸ ᱵᱤᱛᱛᱤ, ᱚᱱᱮ ᱚᱱᱟ ᱠᱤᱱᱛᱩ ᱢᱤᱫᱴᱮᱱ ᱵᱨᱚᱰ ᱣᱤᱝᱥ ᱠᱟᱱᱟ ᱮᱵᱚᱝ ᱯᱷᱤᱱᱟᱱᱥᱤᱭᱟᱞ ᱵᱮᱯᱟᱨ ᱠᱟᱱᱟ᱾ ᱟᱫᱚ ᱱᱤᱛᱚᱜ ᱦᱟᱹᱵᱤᱡ ᱦᱚᱸ, ᱱᱤᱛᱚᱜ ᱫᱷᱟᱹᱵᱤᱡ ᱫᱚ ᱚᱱᱟ ᱱᱤᱭᱮ ᱫᱚ ᱦᱟᱸᱜ ᱟᱹᱣᱨᱤ ᱞᱮ ᱩᱭᱦᱟᱹᱨᱟ᱾ ᱱᱮᱥ ᱜᱮ ᱢᱟᱱᱮ ᱯᱳᱭᱞᱳ ᱥᱮ ᱱᱤᱭᱟᱹ ᱟᱜᱮ ᱵᱚᱪᱷᱚᱨ ᱠᱚ ᱠᱚᱨᱟᱣ ᱠᱟᱫᱟ? ᱵᱟᱝ, ᱱᱤᱭᱟᱹ ᱜᱮ ᱯᱟᱹᱭᱞᱟᱹ᱾ ᱦᱮᱸ, ᱡᱚᱦᱟᱨ ᱜᱮ, ᱤᱧ ᱫᱚ ᱪᱟᱨᱩᱪᱟᱸᱫᱽ ᱦᱟᱸᱥᱫᱟ, ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱵᱷᱟᱭᱤᱥ ᱯᱨᱮᱥᱤᱰᱮᱱᱴ ᱞᱮᱠᱟ ᱦᱚᱸ ᱢᱮᱱᱟᱹᱧᱟ᱾ ᱟᱨ ᱯᱨᱚᱯᱷᱮᱥᱚᱱᱟᱞ ᱯᱚᱨᱤᱪᱚᱭ ᱫᱚ ᱟᱞᱟᱫᱟ, ᱢᱤᱫᱴᱮᱱ ᱠᱚᱞᱮᱡᱽ ᱨᱮ ᱮᱥᱤᱥᱴᱮᱱᱴ ᱯᱨᱚᱯᱷᱮᱥᱚᱨ ᱞᱮᱠᱟ ᱢᱮᱱᱟᱹᱧᱟ᱾